ᱟᱪᱪᱷᱟ ᱜᱚᱢᱠᱮ, ᱛᱮᱦᱮᱧ ᱟᱯᱮ ᱡᱮᱞᱮᱠᱟ ᱯᱮ ᱠᱷᱮᱞᱳᱰ ᱠᱮᱫ ᱛᱟᱵᱚᱱᱟ, ᱟᱫᱚ ᱟᱯᱮ ᱠᱚ ᱫᱟᱨᱟᱭ ᱛᱮᱜᱮ ᱛᱮᱦᱮᱧ ᱵᱟᱝᱞᱟ ᱴᱤᱢ ᱵᱷᱟᱨᱚᱛ ᱵᱚᱨᱥᱚ ᱨᱮᱠᱚ ᱥᱮᱬᱟᱭᱮᱱᱟ᱾ ᱪᱮᱫ ᱞᱮᱠᱟ ᱟᱹᱭᱠᱟᱹᱜ ᱠᱟᱱᱟ? ᱱᱚᱣᱟ ᱵᱟᱨᱮᱛᱮ ᱪᱮᱫ ᱮᱢ ᱢᱮᱱ ᱛᱟᱵᱚᱱᱟ? ᱦᱮᱸ, ᱟᱹᱰᱤ ᱵᱷᱟᱹᱜᱤ ᱜᱮ ᱵᱩᱡᱷᱟᱹᱜ ᱠᱟᱱᱟ᱾ ᱱᱤᱭᱟᱹ ᱪᱟᱢᱯᱤᱭᱟᱱ ᱦᱩᱭ ᱠᱟᱱᱟ ᱡᱚᱠᱷᱚᱱ ᱥᱚᱱᱛᱳᱥ ᱴᱨᱚᱯᱷᱤ, ᱛᱚᱠᱷᱚᱱ ᱟᱞᱮ ᱦᱚᱸ ᱟᱹᱰᱤ ᱵᱷᱟᱹᱜᱤ ᱜᱮᱞᱮ ᱵᱩᱡᱷᱟᱹᱣ ᱠᱟᱱᱟ᱾ ᱟᱨ ᱟᱞᱮ ᱥᱮᱨ ᱡᱮ ᱥᱚᱧᱡᱚᱭ ᱥᱮᱨ, ᱛᱚᱠᱷᱚᱱ ᱯᱷᱟᱭᱱᱟᱞ ᱯᱚᱨ ᱢᱤᱫᱴᱮᱡ ᱠᱟᱛᱷᱟ ᱜᱮ, ᱯᱷᱟᱭᱱᱟᱞ ᱟᱜᱮ ᱦᱚᱸ ᱢᱤᱫᱴᱮᱱ ᱢᱮᱛᱟᱫ ᱞᱮ ᱛᱟᱦᱮᱱᱟᱭ, ᱱᱤᱭᱟᱹ ᱯᱷᱟᱭᱱᱟᱞ ᱢᱤᱫᱴᱮᱱ ᱨᱟᱱᱟᱨᱥ ᱫᱚ ᱟᱞᱮ ᱟᱜᱮ ᱜᱮᱞᱮ ᱦᱩᱭ ᱠᱟᱱ ᱛᱟᱦᱮᱱᱟ᱾ ᱱᱤᱭᱟᱹ ᱪᱟᱢᱯᱤᱭᱟᱱ ᱨᱮᱱᱟᱜ ᱴᱨᱚᱯᱷᱤ ᱡᱩᱫᱤ ᱟᱯᱮ ᱛᱤᱨᱮᱯᱮ ᱟᱹᱜᱩ ᱫᱟᱲᱮᱭᱟᱜ ᱠᱷᱟᱱ, ᱛᱚ ᱠᱳᱞᱠᱟᱛᱟ ᱪᱟᱞᱟᱣ ᱠᱟᱛᱮ ᱟᱯᱮᱭᱟᱜ ᱞᱟᱭᱤᱯᱷ ᱜᱮ ᱪᱮᱧᱡᱽ ᱩᱛᱟᱹᱨᱚᱜᱼᱟ᱾ ᱟᱨ ᱥᱚᱛᱛᱤ ᱜᱮ ᱚᱱᱟᱜᱮ ᱥᱟᱹᱨᱤ ᱜᱮ ᱦᱩᱭ ᱠᱟᱱᱟ, ᱮᱠᱫᱚᱢ ᱛᱷᱚᱲᱟ ᱞᱟᱭᱤᱯᱷ ᱥᱴᱟᱭᱤᱞ ᱪᱮᱧᱡᱽ ᱠᱟᱱ ᱛᱟᱞᱮᱭᱟ᱾ ᱟᱨ ᱞᱟᱹᱭᱟᱹᱧ, ᱟᱨ ᱯᱚᱨᱮᱨ ᱯᱷᱟᱭᱱᱟᱞ ᱯᱚᱨ ᱦᱚᱸ ᱢᱤᱫᱴᱮᱡ, ᱯᱷᱟᱭᱱᱟᱞ ᱯᱚᱨ ᱢᱤᱫᱴᱮᱡ ᱤᱱᱡᱚᱭ, ᱢᱤᱫᱴᱮᱡ ᱦᱳᱴᱮᱞ ᱨᱮ ᱦᱮᱡ ᱠᱟᱛᱮ ᱢᱤᱫᱴᱮᱡ ᱤᱱᱡᱚᱭ ᱟᱞᱟᱫᱟ ᱜᱮ ᱢᱩᱢᱮᱱᱴ ᱛᱟᱦᱮᱸ ᱠᱟᱱᱟ ᱛᱚᱠᱷᱚᱱ᱾ ᱟᱨ ᱛᱚᱠᱷᱚᱱ ᱦᱚᱸ ᱯᱚᱨᱮ ᱡᱚᱠᱷᱚᱱ ᱮᱭᱟᱨᱯᱳᱨᱴ ᱨᱮ ᱩᱰᱩᱝᱚᱜ ᱟᱞᱮ, ᱡᱚᱠᱷᱚᱱ ᱦᱮᱡ ᱞᱮᱱᱟᱞᱮ ᱮᱭᱟᱨᱯᱳᱨᱴ ᱩᱰᱩᱝᱚᱜ ᱥᱚᱢᱚᱭ ᱜᱮ, ᱛᱚᱠᱷᱚᱱ ᱦᱚᱸ ᱢᱤᱫᱴᱮᱡ ᱠᱟᱛᱷᱟ ᱢᱮᱛᱟᱫ ᱞᱮ ᱛᱟᱦᱮᱱᱟᱭ, ᱛᱚ ᱮᱭᱟᱨᱯᱳᱨᱴ ᱨᱮ ᱡᱚᱠᱷᱚᱱ ᱠᱳᱞᱠᱟᱛᱟ ᱮᱭᱟᱨᱯᱳᱨᱴ ᱨᱮᱯᱮ ᱟᱬᱜᱚᱱᱟ, ᱛᱚᱠᱷᱚᱱ ᱢᱤᱫᱴᱮᱡ ᱮᱛᱚ ᱢᱤᱰᱤᱭᱟ ᱦᱤᱡᱩᱜ ᱟᱠᱚ, ᱟᱨ ᱮᱢᱚᱱ ᱠᱞᱟᱵᱽ ᱨᱮᱱᱟᱜ ᱚᱯᱷᱟᱨ ᱦᱚᱸ ᱦᱤᱡᱩᱜᱼᱟ, ᱚᱱᱟᱜᱮ ᱢᱤᱫᱴᱮᱡ ᱫᱮᱠᱷᱮ ᱥᱩᱱᱮ ᱯᱮ ᱠᱚᱨᱟᱣᱟ, ᱧᱮᱞ ᱵᱩᱡᱷᱟᱹᱣ ᱠᱟᱛᱮ ᱢᱤᱫᱴᱮᱡ ᱠᱞᱟᱵᱽ ᱨᱮᱱᱟᱜ ᱠᱚᱱᱴᱨᱟᱠᱴ ᱠᱚ ᱥᱟᱭᱤᱱ ᱟᱯᱮ᱾ ᱚᱱᱟ ᱱᱤᱭᱟᱹ ᱦᱚᱸ ᱡᱚᱛᱚ ᱜᱮ ᱥᱟᱹᱨᱤ ᱜᱮ, ᱡᱟ ᱞᱟᱹᱭ ᱞᱮ ᱡᱚᱛᱚ ᱜᱮ ᱥᱟᱹᱨᱤ ᱠᱟᱱᱟ, ᱟᱨ ᱱᱤᱥᱪᱚᱭ ᱟᱹᱰᱤ ᱵᱷᱟᱹᱜᱤ ᱜᱮᱞᱮ ᱵᱩᱡᱷᱟᱹᱣᱮᱫᱼᱟ᱾ ᱟᱪᱪᱷᱟ, ᱟᱯᱮᱭᱟᱜ ᱦᱤᱥᱟᱹᱵ ᱛᱮ ᱡᱟᱦᱟᱸ ᱯᱷᱟᱭᱱᱟᱞ ᱠᱷᱮᱞᱟ ᱦᱩᱭᱱᱟ, ᱛᱚ ᱚᱱᱟ ᱛᱤᱱᱟᱹᱜ ᱥᱚᱦᱚᱡ ᱥᱮ ᱛᱤᱱᱟᱹᱜ ᱴᱟᱯ ᱵᱩᱡᱷᱟᱹᱜ ᱠᱟᱱ ᱛᱟᱦᱮᱸ ᱠᱟᱱᱟ? ᱦᱮᱸ, ᱱᱤᱥᱪᱚᱭ ᱴᱟᱯ᱾ ᱢᱤᱫᱴᱮᱡ ᱯᱷᱩᱴᱵᱚᱞ ᱨᱮᱱᱟᱜ ᱫᱚ ᱡᱟᱦᱟᱸ ᱢᱮᱪ ᱜᱮᱢ ᱠᱷᱮᱞ, ᱡᱚᱛᱚ ᱜᱮ ᱴᱟᱯ᱾ ᱟᱨ ᱠᱟᱨᱚᱱ ᱚᱱᱟ ᱴᱟᱯ ᱢᱤᱫᱴᱮᱡ ᱴᱤᱢ ᱨᱮᱱᱟᱜ ᱢᱤᱫᱴᱮᱡ ᱮᱠᱚᱛᱟ ᱛᱟᱦᱮᱸ ᱠᱟᱱᱟ, ᱠᱟᱨᱚᱱ ᱠᱚᱢᱤᱭᱩᱱᱤᱠᱮᱥᱚᱱ ᱴᱤᱢ ᱥᱟᱛᱮ, ᱢᱤᱫᱴᱮᱡ ᱯᱞᱮᱭᱟᱨ ᱥᱟᱛᱮ ᱠᱚᱢᱤᱭᱩᱱᱤᱠᱮᱥᱚᱱ, ᱩᱱᱤ ᱚᱠᱟᱨᱮ ᱠᱷᱮᱞᱟᱭ, ᱱᱩᱭ ᱚᱠᱟᱨᱮ ᱠᱷᱮᱞᱟᱭ, ᱡᱚᱛᱚ ᱠᱚᱢᱤᱭᱩᱱᱤᱠᱮᱥᱚᱱ ᱵᱷᱟᱜᱮ ᱦᱩᱭ ᱛᱟᱦᱮᱸ ᱠᱟᱱᱟ᱾ ᱟᱨ ᱞᱟᱹᱭ ᱢᱤᱫᱴᱮᱡ ᱠᱟᱛᱷᱟ, ᱢᱤᱫᱴᱮᱡ ᱯᱷᱩᱴᱵᱚᱞ ᱨᱮᱱᱟᱜ ᱠᱷᱮᱞ ᱢᱤᱫᱴᱮᱡ 90 ᱢᱤᱱᱤᱴ ᱢᱤᱫᱴᱮᱡ ᱫᱷᱳᱨᱡᱚ ᱫᱚᱨᱠᱟᱨ ᱛᱟᱦᱮᱸ᱾ ᱚᱱᱟ ᱫᱷᱳᱨᱡᱚ ᱟᱞᱮ ᱯᱚᱠᱠᱷᱮ ᱛᱟᱦᱮᱸ ᱠᱟᱱᱛᱮ ᱱᱤᱭᱟᱹ ᱢᱮᱪ ᱟᱞᱮ ᱯᱷᱟᱭᱱᱟᱞ ᱢᱮᱪ ᱣᱤᱱ ᱫᱟᱲᱮ ᱠᱟᱜᱼᱟ᱾ ᱟᱪᱪᱷᱟ, ᱱᱚᱜᱼᱚᱭ ᱡᱮ ᱟᱯᱮ ᱠᱚ ᱧᱮᱞᱛᱮ ᱟᱹᱰᱤ ᱜᱟᱱ ᱜᱤᱫᱽᱨᱟᱹ ᱠᱚ ᱢᱳᱴᱤᱵᱷᱮᱴᱚᱜ ᱠᱟᱱ ᱫᱚ, ᱩᱱᱠᱩ ᱠᱚᱲᱟ ᱠᱚ ᱵᱟᱠᱷᱨᱟ ᱛᱮ ᱪᱮᱫ ᱮᱢ ᱞᱟᱹᱭᱟ? ᱵᱟᱝ, ᱞᱟᱹᱭᱟᱹᱧ ᱢᱤᱫᱴᱮᱡ ᱠᱟᱛᱷᱟ ᱜᱮ, ᱯᱷᱩᱴᱵᱚᱞ ᱢᱤᱫᱴᱮᱡ ᱯᱷᱤᱡᱤᱠᱟᱞᱤ ᱢᱤᱫᱴᱮᱡ ᱥᱴᱨᱚᱝ, ᱟᱨ ᱢᱟᱴᱷ ᱨᱮ, ᱠᱷᱮᱞ ᱢᱟᱴᱷ ᱨᱮ ᱯᱨᱚᱛᱤᱫᱤᱱ ᱜᱮ ᱯᱨᱮᱠᱴᱤᱥ ᱠᱚᱨᱟᱣ ᱦᱩᱭᱩᱜᱼᱟ, ᱟᱨ ᱛᱤᱱᱟᱹᱜ ᱯᱨᱮᱠᱴᱤᱥ ᱠᱚᱨᱟᱣᱟᱢ ᱩᱱᱟᱹᱜ ᱜᱮ ᱢᱤᱫᱴᱮᱡ ᱯᱷᱤᱡᱤᱠᱟᱞᱤ ᱵᱷᱟᱵᱮ ᱢᱤᱫᱴᱮᱡ ᱯᱷᱤᱴ ᱛᱟᱦᱮᱱᱟᱢ, ᱩᱱᱟᱹᱜ ᱜᱮ ᱵᱷᱟᱜᱮ᱾ ᱟᱨ ᱢᱤᱫᱴᱮᱡ ᱚᱱᱟ ᱯᱨᱚᱛᱤᱫᱤᱱ ᱯᱨᱮᱠᱴᱤᱥ ᱞᱮᱠᱷᱟᱱ ᱢᱤᱫᱴᱮᱡ ᱟᱞᱟᱫᱟ ᱯᱷᱤᱞ ᱦᱤᱡᱩᱜᱼᱟ, ᱟᱨ ᱮᱢᱱᱤ ᱥᱟᱦᱟᱡᱽᱡᱚ ᱢᱮᱭᱟ ᱠᱚ ᱯᱨᱚᱪᱩᱨ ᱯᱚᱠᱠᱷᱮ ᱢᱤᱫᱴᱮᱡ ᱢᱟᱨᱟᱝ ᱠᱞᱟᱵᱽ ᱨᱮᱢ ᱠᱷᱮᱞᱟ, ᱢᱤᱫᱴᱮᱡ ᱚᱱᱟ ᱨᱮᱱᱟᱜ ᱥᱟᱦᱟᱡᱽᱡᱚ ᱛᱚᱠᱷᱚᱱ ᱞᱟᱜᱟᱜᱼᱟ, ᱚᱱᱟ ᱨᱮᱱᱟᱜ ᱯᱨᱮᱠᱴᱤᱥ ᱞᱮᱠᱷᱟᱱ᱾ ᱟᱪᱪᱷᱟ, ᱢᱚᱦᱟᱵᱮᱲᱦᱟᱱ ᱠᱞᱟᱵᱽ ᱨᱮ ᱯᱚᱨᱤᱵᱮᱥ ᱪᱮᱫ ᱞᱮᱠᱟ ᱵᱩᱡᱽ ᱫᱟ? ᱱᱤᱥᱪᱚᱭ, ᱢᱤᱫᱴᱮᱡ ISL, Kolkata ᱞᱤᱜᱽ, ᱟᱭ ᱞᱤᱜᱽ, ᱟᱨ ISL ᱨᱮᱱᱟᱜ ᱟᱨᱚ ᱰᱤᱯᱷᱟᱨᱮᱱᱥ ᱟᱞᱟᱜᱽ ᱜᱮᱭᱟ᱾ ᱛᱚ ᱴᱨᱤᱴᱢᱮᱱᱴ ᱛᱷᱮᱠᱮ, ᱯᱨᱮᱠᱴᱤᱥ ᱛᱷᱮᱠᱮ, ᱰᱨᱮᱥᱤᱝ ᱨᱩᱢ ᱛᱷᱮᱠᱮ, ᱟᱨᱚ ᱢᱮᱱᱟᱜ ᱠᱚᱣᱟ ᱯᱷᱚᱨᱮᱱ ᱯᱞᱮᱭᱟᱨ ᱛᱷᱮᱠᱮ, ᱡᱚᱛᱚ ᱢᱤᱫᱴᱮᱡ ᱴᱤᱢ ᱵᱷᱟᱵᱮ ᱯᱷᱚᱨᱮᱱ ᱯᱞᱮᱭᱟᱨ ᱵᱟ ᱟᱵᱚ ᱤᱱᱰᱤᱭᱟ ᱯᱞᱮᱭᱟᱨ, ᱢᱤᱫᱴᱮᱡ ᱯᱷᱚᱨᱮᱱ ᱠᱷᱚᱱ ᱦᱮᱡ ᱠᱟᱱᱟᱭ ᱱᱩᱭ ᱤᱱᱰᱤᱭᱟ ᱯᱞᱮᱭᱟᱨ, ᱤᱧ ᱠᱷᱚᱱ ᱦᱚᱯᱚᱱ ᱜᱮᱭᱟᱭ, ᱚᱱᱠᱟ ᱫᱚ ᱪᱮᱫ ᱜᱮ ᱵᱟᱹᱱᱩᱜᱼᱟ᱾ ᱡᱚᱛᱚ ᱯᱷᱚᱨᱮᱱ ᱯᱞᱮᱭᱟᱨ ᱡᱚᱛᱚ ᱢᱤᱫ ᱥᱟᱶᱛᱮ ᱛᱟᱦᱮᱱ, ᱰᱨᱮᱥᱤᱝ ᱨᱩᱢ ᱦᱮᱡ ᱞᱮᱱᱠᱷᱟᱱ ᱡᱚᱛᱚ ᱦᱚᱲ ᱥᱟᱛᱮ ᱨᱚᱲ, ᱦᱟᱛ ᱠᱚ ᱦᱮᱱᱰᱥᱮᱠ ᱜᱮᱭᱟ, ᱛᱚ ᱟᱹᱰᱤ ᱵᱷᱟᱜᱮ ᱜᱮ ᱵᱩᱡᱷᱟᱹᱜ ᱜᱮᱭᱟ᱾ ᱟᱹᱰᱤ ᱟᱹᱰᱤ ᱥᱟᱨᱦᱟᱣ᱾ ᱦᱮᱸ, ᱡᱚᱦᱟᱨ ᱜᱮ᱾